ହେଇନି, ଭଙ୍ଗା ଘରେ ତ ଏପର୍ଯ୍ୟନ୍ତ ବି ରହିଛି। ଆଗରୁ ଭାଙ୍ଗିଦେଲେ ଆସିକିରି, ଘର ଦେବା, ଜାଗା ଦେବା, ବାଡ଼ି ଦେବା, କିଛି ଏପର୍ଯ୍ୟନ୍ତ ଶୁଣୁନାହାନ୍ତି କି କରୁନାହାନ୍ତି କିଛି। ଆମର ତ କିଛି ବି ନାହିଁ ନା। ᱥᱩᱫᱟᱢ ᱢᱟᱨᱰᱤ ᱡᱩᱫᱤ ᱢᱚᱱᱛᱨᱤ ᱦᱩᱭ ᱞᱮᱱᱠᱷᱟᱱᱮ, ᱚᱞᱪᱤᱠᱤ ᱞᱟᱹᱜᱤᱫ ᱪᱮᱫ ᱵᱤᱠᱟᱥᱟᱭ? ᱟᱫᱚ ᱩᱱᱤ ᱢᱟ ᱱᱤᱡᱮ ᱜᱮ ᱚᱞᱪᱤᱠᱤ ᱵᱟᱭ ᱵᱟᱲᱟᱭᱟ, ᱟᱨ ᱩᱱᱤ ᱫᱚ ᱪᱮᱫ ᱞᱮᱠᱟᱨᱮ ᱟᱵᱚ ᱚᱞᱪᱤᱠᱤ ᱞᱟᱹᱜᱤᱫ ᱮ ᱞᱟᱹᱭᱟᱭ? ଆମର ତଳପଟେ କେନାଲ ଯେଉଁ ପଟରେ ଯାଇଛି, ସେପଟ ଲୋକ ଉପକୃତ ହେଉଛନ୍ତି, ଉପର ପଟର ଉପକୃତ ହେବା କଥା ସରକାର କେବେ ଚିନ୍ତା କରିନାହାନ୍ତି। ଏମିତିକି ରିଜର୍ଭରର ଯେଉଁ କେନାଲ ଯାଇଛି, ରିଜର୍ଭର ବାହାରେ ଲୋକ ସେମାନେ ବୁଡ଼ି ପାଇକି ପଇସା ପାଇଗଲେଣି। ବର୍ତ୍ତମାନ ସୁଦ୍ଧା ଆମର ଯେଉଁ ବିସ୍ଥାପିତ ଅଛନ୍ତି ଯେଉଁ ଲୋକମାନେ, ସେମାନେ ବର୍ତ୍ତମାନ ସୁଦ୍ଧା ପଇସା ପତ୍ର ପାଇନାହାନ୍ତି କି ବଡ଼ ହଇରାଣ ହରକତ ସବୁ। ଆଜ୍ଞା, 5T ସରକାର, ଏ ସରକାର ଥିବା ଯାଏଁ ଆପଣମାନେ ସେମିତି ଅଧା କାମ ହେଇଥିବ, ବିଲ୍ ହେଇଯାଉଥିବ। ଏତେ ବଡ଼ ବନ୍ଧ, ଆମେ ପିଲାବେଳରୁ ଏଇଠି ବଢ଼େଇକି ଆସିଛେ, ଏଇଠି ଛୋଟରୁ ବଡ଼ ହେଇଗଲେ, ଆଜି ଯାଏଁ କମ୍ପ୍ଲିଟ୍ ହେଇପାରିଲାନି, କିନ୍ତୁ ବନ୍ଧ କାମ ସରିଗଲା ବୋଲି ଇନାଗୁରେସନ୍ କରିକି ପଳେଇଲେଣି। ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱟᱨ ᱚᱱᱠᱟ ᱜᱮ ᱛᱮᱦᱮᱧ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱢᱤᱫ ᱦᱩᱞᱫᱤᱭᱟ ᱰᱮᱢ ᱨᱮ᱾ ᱚᱱᱟ ᱦᱩᱞᱫᱤᱭᱟ ᱰᱮᱢ ᱨᱮᱵᱚᱱ ᱧᱮᱞ ᱫᱟᱲᱮᱭᱟᱜ ᱠᱟᱱᱟ ᱛᱮᱦᱮᱧ ᱱᱤᱛᱚᱜ ᱱᱚᱣᱟ ᱰᱮᱢ, ᱡᱟᱦᱟᱸ ᱰᱮᱢ ᱵᱚᱱ ᱧᱮᱞᱮᱫᱼᱟ, ᱱᱚᱣᱟ ᱰᱮᱢ ᱞᱟᱛᱟᱨ ᱨᱮ ᱡᱟᱦᱟᱸ ᱤᱱᱚᱜᱨᱮᱥᱚᱱ ᱦᱩᱭᱩᱜ ᱠᱟᱱ ᱛᱟᱦᱮᱸᱱ, ᱡᱟᱦᱟᱸ 21 ᱛᱟᱹᱨᱤᱠᱷ ᱡᱟᱦᱟᱸ ᱵᱷᱤᱡᱩᱣᱟᱞ ᱠᱤ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱵᱚᱱ ᱧᱮᱞᱮᱫ ᱛᱟᱦᱮᱸᱱ, ᱡᱟᱦᱟᱸ ᱜᱩᱞᱟᱹ ᱜᱷᱟᱹᱴᱤᱜ ᱠᱟᱱ ᱛᱟᱦᱮᱸᱱ, ᱛᱮᱦᱮᱧ ᱱᱚᱣᱟ ᱡᱟᱭᱜᱟ ᱨᱮ ᱛᱮᱦᱮᱧ ᱢᱤᱫᱴᱟᱝ ᱟᱹᱫᱤᱵᱟᱹᱥᱤ ᱠᱚ ᱪᱮᱛᱟᱱ ᱨᱮ ᱫᱟᱞ ᱛᱟᱯᱟᱢ ᱪᱮ ᱛᱮᱦᱮᱧ ᱛᱤᱭᱟᱹ ᱛᱷᱟᱹᱯᱤᱥ ᱤᱭᱟᱹ ᱨᱮᱱᱟᱜ ᱢᱤᱫᱴᱟᱝ ᱪᱤᱛᱟᱹᱨ ᱵᱚᱱ ᱧᱮᱞᱮᱫ ᱛᱟᱦᱮᱸᱱ᱾ ᱛᱮᱦᱮᱧ ᱱᱚᱣᱟ ᱡᱟᱭᱜᱟ ᱨᱮ ᱡᱟᱦᱟᱸ ᱩᱫᱽᱜᱷᱟᱴᱚᱱ ᱡᱟᱦᱟᱸ ᱵᱚᱱ ᱞᱟᱹᱭᱮᱫᱼᱟ, ᱡᱟᱦᱟᱸ ᱯᱨᱳᱜᱨᱟᱢ ᱛᱟᱦᱮᱸ ᱛᱟᱹᱠᱤᱱᱟ ᱵᱤ ᱠᱮ ᱯᱟᱱᱰᱤᱭᱟᱱ ᱜᱚᱢᱠᱮ ᱛᱟᱹᱠᱤᱱᱟᱜ ᱡᱟᱦᱟᱸ ᱤᱱᱚᱜᱨᱮᱥᱚᱱ ᱟᱹᱠᱤᱱᱟᱜ ᱛᱟᱦᱮᱸ ᱞᱮᱱᱟ, ᱡᱮᱦᱮᱛᱩ ᱩᱱᱠᱤᱱ ᱵᱟᱝᱠᱤᱱ ᱥᱮᱴᱮᱨ ᱫᱟᱲᱮᱭᱟᱜ ᱠᱟᱱᱟ, ᱩᱱᱠᱤᱱᱟᱜ ᱵᱤᱱᱟᱹ ᱩᱯᱚᱥᱛᱷᱤᱛ ᱨᱮ ᱱᱚᱰᱮ ᱨᱟᱡᱚᱥᱣᱚ ᱢᱚᱱᱛᱨᱤ ᱥᱩᱫᱟᱢ ᱢᱟᱱᱰᱤ ᱜᱚᱢᱠᱮ ᱛᱟᱹᱠᱤᱱ ᱵᱟᱝ ᱥᱤᱠᱠᱷᱟ ᱢᱚᱱᱛᱨᱤ ᱡᱟᱦᱟᱸ ᱥᱩᱫᱟᱢ ᱢᱟᱱᱰᱤ ᱜᱚᱢᱠᱮ ᱛᱟᱹᱠᱤᱱ ᱢᱮᱱᱟᱜ ᱠᱤᱱ ᱛᱟᱦᱮᱸᱱ, ᱟᱨ ᱩᱱᱠᱤᱱᱟᱜ ᱛᱤ ᱛᱮ ᱡᱟᱦᱟᱸ ᱤᱱᱚᱜᱨᱮᱥᱚᱱ ᱦᱩᱭᱱᱟ, ᱤᱱᱟᱹ ᱚᱠᱛᱚ ᱨᱮᱱᱟᱜ ᱡᱟᱦᱟᱸ ᱵᱷᱤᱡᱩᱣᱟᱞ ᱵᱚᱱ ᱧᱮᱞᱮᱫ ᱛᱟᱦᱮᱸᱱ ᱫᱟᱞ ᱛᱟᱯᱟᱢ ᱨᱮᱱᱟᱜ, ᱟᱫᱚ ᱢᱤᱫ ᱚᱱᱠᱟᱱ ᱜᱚᱢᱠᱮ ᱵᱚᱱ ᱧᱟᱢ ᱟᱠᱟᱫ ᱠᱤᱱᱟ, ᱢᱤᱫ ᱜᱚᱢᱠᱮ ᱥᱟᱞᱟᱜ ᱥᱤᱫᱷᱟᱹ ᱵᱚᱱ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱨᱟᱭᱥᱮᱱ ᱢᱩᱨᱢᱩ᱾ ᱟᱫᱚ ᱟᱹᱵᱤᱱ ᱱᱚᱰᱮ ᱡᱟᱦᱟᱸ ᱫᱟᱞ ᱛᱟᱯᱟᱢ ᱨᱮᱱᱟᱜ ᱧᱮᱞᱚᱜ ᱠᱟᱱ ᱛᱟᱦᱮᱸᱫ, ᱱᱚᱰᱮ ᱟᱹᱵᱤᱱᱟᱜ ᱯᱷᱩᱴᱮᱡᱽ ᱥᱮ ᱟᱹᱵᱤᱱᱟᱜ ᱱᱚᱝᱠᱟᱱᱟᱜ ᱪᱤᱛᱟᱹᱨ ᱧᱮᱞᱚᱜ ᱠᱟᱱ ᱛᱟᱦᱮᱸᱫ ᱡᱮ ᱫᱟᱞ ᱛᱟᱯᱟᱢ ᱨᱮᱱᱟᱜ, ᱱᱚᱣᱟ ᱤᱫᱤ ᱠᱟᱛᱮ ᱠᱷᱟᱴᱚ ᱫᱷᱟᱨᱟ ᱵᱤᱱ ᱞᱟᱹᱭᱟ, ᱪᱮᱫ ᱞᱮᱠᱟᱱᱟᱜ ᱤᱱᱟᱹ ᱦᱤᱞᱳᱜ ᱡᱟᱦᱟᱸ ᱜᱷᱚᱴᱚᱱ ᱛᱟᱦᱮᱸ ᱞᱮᱱᱟ, ᱪᱮᱫ ᱞᱮᱠᱟ ᱜᱷᱚᱴᱚᱱ ᱛᱟᱦᱮᱸ ᱞᱮᱱᱟ? ᱟᱫᱚ ᱮᱱ ᱦᱤᱞᱳᱜ ᱫᱚ ᱟᱹᱞᱤᱧ ᱱᱚᱣᱟ ᱞᱤᱧ ᱵᱤᱨᱳᱫᱷᱮᱫ ᱛᱟᱦᱮᱱᱚᱜ, ᱡᱮᱦᱮᱛᱩ ᱟᱞᱮ ᱨᱤᱡᱟᱨᱵᱷᱚᱨ ᱮᱨᱤᱭᱟ ᱨᱮ ᱦᱮᱱᱟᱜ ᱞᱮᱭᱟ, ᱟᱫᱚ ᱚᱸᱰᱮ ᱟᱞᱮ ᱟᱹᱰᱤᱜᱟᱱ ᱠᱚᱢᱯᱟᱱᱥᱮᱥᱚᱱ ᱴᱟᱠᱟ ᱵᱟᱠᱚ ᱧᱟᱢ ᱠᱟᱜᱼᱟ᱾ ᱤᱧᱟᱹᱜ ᱫᱚ ᱵᱟᱝᱟ, ᱡᱮᱦᱮᱛᱩ ᱟᱞᱮ ᱤᱭᱟᱹ ᱨᱮᱱ ᱦᱚᱲ, ᱟᱹᱰᱤᱜᱟᱱ ᱦᱚᱲ ᱜᱮ ᱱᱚᱣᱟ ᱢᱟᱱᱮ ᱠᱚᱢᱯᱟᱱᱥᱮᱥᱚᱱ ᱴᱟᱠᱟ ᱵᱟᱠᱚ ᱧᱟᱢ ᱠᱟᱜᱼᱟ ᱠᱚ, ᱚᱱᱟ ᱠᱷᱟᱹᱛᱤᱨ ᱞᱤᱧ ᱵᱤᱨᱳᱫᱷᱮᱫ ᱛᱟᱦᱮᱱᱚᱜ ᱞᱤᱧ᱾ ᱟᱫᱚ ᱡᱮᱦᱮᱛᱩ ᱯᱨᱚᱛᱤᱥᱴᱷᱟ ᱦᱩᱭᱩᱜ ᱠᱟᱱᱟ, ᱚᱱᱟ ᱠᱷᱟᱹᱛᱤᱨ ᱛᱮ ᱟᱞᱮ ᱱᱚᱣᱟ ᱞᱮ ᱪᱤᱱᱛᱟᱹᱭᱮᱫ ᱛᱟᱦᱮᱱᱚᱜ, ᱟᱞᱮᱭᱟᱜ ᱢᱟᱲᱟᱝ ᱥᱚᱢᱟᱫᱷᱟᱱ ᱯᱮ, ᱛᱟᱨᱯᱚᱨᱮ ᱯᱮ ᱩᱫᱽᱜᱷᱟᱴᱚᱱᱟ᱾ ᱰᱮᱢ ᱡᱮᱛᱮ ᱵᱮᱲᱮ ᱵᱮᱱᱟᱣ ᱮᱱᱟ, ᱩᱱ ᱚᱠᱛᱚ ᱨᱮ ᱚᱠᱟ ᱞᱮᱠᱟᱱᱟᱜ ᱠᱟᱛᱷᱟ ᱠᱚ ᱥᱚᱨᱠᱟᱨᱮ ᱞᱟᱹᱭᱮᱫ ᱯᱮ ᱛᱟᱦᱮᱸᱫ, ᱥᱮ ᱪᱮᱫ ᱞᱮᱠᱟ ᱚᱱᱟ ᱡᱟᱭᱜᱟ ᱤᱫᱤ ᱠᱟᱛᱮ ᱠᱟᱛᱷᱟ? ᱚᱱᱟ ᱢᱟ ᱞᱟᱹᱭ ᱞᱮᱠᱷᱟᱱ ᱢᱟ ᱟᱹᱰᱤ ᱢᱟᱨᱟᱝ ᱠᱟᱛᱷᱟ᱾ ᱟᱞᱮ ᱡᱟᱦᱟᱸ ᱯᱨᱚᱛᱤᱥᱨᱩᱛᱤ ᱠᱚ ᱮᱢᱟᱫ ᱞᱮ ᱛᱟᱦᱮᱸᱫ, ᱡᱮᱛᱮ ᱵᱮᱲᱮ ᱜᱨᱟᱢ ᱥᱚᱵᱷᱟ ᱦᱩᱭᱱᱟ, ᱟᱹᱰᱤ ᱢᱟᱨᱟᱝ ᱯᱨᱚᱛᱤᱥᱨᱩᱛᱤ ᱠᱚ ᱮᱢᱟᱫ ᱞᱮ ᱛᱟᱦᱮᱸᱫ, ᱟᱯᱮ ᱱᱩᱱᱟᱹᱝ ᱱᱩᱱᱟᱹᱝ ᱴᱟᱠᱟ ᱯᱮ ᱧᱟᱢ ᱯᱮ᱾ ᱛᱤᱱᱟᱹᱝ ᱛᱤᱱᱟᱹᱝ ᱴᱟᱠᱟ ᱯᱮ ᱧᱟᱢᱟ? ᱢᱟᱱᱮ, ᱤᱱᱟᱹ ᱚᱠᱛᱚ ᱨᱮ 2012 ᱢᱚᱥᱤᱦᱟ ᱨᱮ ᱡᱟᱦᱟᱱᱟᱜ ᱟᱞᱮ ᱴᱟᱠᱟ ᱠᱚ ᱧᱟᱢᱮᱫ ᱛᱟᱦᱮᱱ, ᱩᱱ ᱡᱚᱦᱚᱜ ᱫᱚ 5 ᱞᱚᱠᱷᱚ ᱛᱟᱦᱮᱸ ᱠᱟᱱᱟ, ᱱᱤᱛᱚᱜ ᱵᱟᱲᱦᱟᱣ ᱟᱠᱟᱱᱟ᱾ ᱟᱫᱚ ᱚᱱᱟ ᱤᱫᱤ ᱠᱟᱛᱮ ᱦᱚᱸ ᱟᱞᱮ ᱫᱚ ᱯᱩᱭᱥᱟᱹ ᱫᱚ ᱵᱟᱞᱮ ᱧᱟᱢ ᱟᱠᱟᱫ ᱞᱮ᱾ ᱱᱚᱣᱟ ᱠᱚ ᱤᱫᱤ ᱠᱟᱛᱮ ᱟᱯᱮᱭᱟᱜ ᱠᱚᱢᱯᱞᱮᱱ ᱪᱮ ᱱᱚᱝᱠᱟᱱᱟᱜ ᱮᱴᱠᱮᱴᱚᱬᱮ ᱤᱫᱤ ᱠᱟᱛᱮ ᱩᱥᱟᱹᱫ ᱥᱚᱫᱚᱨ ᱠᱚ ᱚᱠᱟ ᱞᱮᱠᱟ ᱯᱮ ᱥᱚᱫᱚᱨ ᱟᱠᱟᱫᱼᱟ? ᱟᱨ ᱱᱚᱣᱟ ᱠᱚᱨᱮ ᱜᱚᱵᱷᱢᱮᱱᱴ ᱯᱟᱦᱴᱟ ᱥᱮᱱ ᱠᱷᱚᱱ ᱚᱠᱟ ᱞᱮᱠᱟᱱᱟᱜ ᱛᱮᱞᱟ ᱪᱮ ᱚᱠᱟ ᱞᱮᱠᱟᱱᱟᱜ ᱤᱭᱟᱹ ᱯᱮ ᱧᱟᱢ ᱟᱠᱟᱫ ᱛᱟᱦᱮᱸᱫ? ᱜᱚᱵᱷᱢᱮᱱᱴ ᱯᱟᱦᱴᱟ ᱟᱞᱮ ᱫᱟᱹᱲ ᱫᱟᱹᱲ ᱛᱮ ᱠᱚᱞᱮᱠᱴᱚᱨ, ᱯᱤᱰᱤ ᱮᱢᱟᱱ ᱛᱮᱢᱟᱱ ᱟᱹᱰᱤ ᱜᱟᱱ ᱞᱮ ᱫᱟᱹᱲ ᱟᱠᱟᱫ ᱞᱮ᱾ ᱮᱱᱦᱚᱸ ᱩᱱᱠᱩ ᱫᱚ ᱟᱠᱚ ᱱᱚᱣᱟ ᱠᱚ ᱪᱤᱱᱛᱟᱹ ᱟᱠᱟᱫᱼᱟ, ᱟᱵᱚ ᱫᱚ ᱱᱩᱠᱩᱣᱟᱜ ᱵᱟᱵᱚᱱ ᱠᱟᱹᱢᱤ ᱨᱮᱦᱚᱸ ᱟᱵᱚ ᱫᱚ ᱤᱞᱮᱠᱥᱚᱱ ᱥᱚᱢᱚᱭ ᱨᱮ 500 ᱴᱟᱠᱟ ᱵᱚᱱ ᱮᱢᱟ ᱠᱚᱣᱟ, 100 ᱴᱟᱠᱟ ᱵᱚᱱ ᱮᱢᱟ ᱠᱚᱣᱟ, ᱯᱟᱹᱣᱨᱟᱹ ᱵᱚᱱ ᱮᱢᱟ ᱠᱚᱣᱟ, ᱡᱤᱞ ᱵᱚᱱ ᱮᱢᱟ ᱠᱚᱣᱟ, ᱱᱚᱣᱟ ᱛᱮᱠᱷᱟᱱ ᱜᱮ ᱱᱩᱠᱩ ᱫᱚᱠᱚ ᱥᱟᱹᱱᱛᱤᱜᱼᱟ᱾ ᱟᱨ ᱟᱹᱫᱤᱵᱟᱹᱥᱤ ᱦᱚᱲ ᱫᱚ ᱟᱨ ᱱᱤᱭᱟᱹ ᱵᱚᱱ ᱮᱢᱟ ᱠᱚ ᱠᱷᱟᱱ ᱜᱮ ᱟᱠᱚ ᱫᱚᱠᱚ ᱥᱟᱹᱱᱛᱤᱜᱼᱟ᱾ ᱟᱨ ᱡᱟᱦᱟᱸ ᱱᱤᱛᱚᱜ ᱡᱟᱦᱟᱸᱭᱟᱜ ᱥᱚᱢᱟᱫᱷᱟᱱ ᱦᱩᱭ ᱠᱟᱱᱟ, ᱩᱱᱠᱩ ᱫᱚ ᱠᱮᱵᱚᱞ ᱡᱮᱱᱟᱨᱮᱞ ᱦᱚᱲ ᱠᱚ ᱦᱩᱭ ᱠᱟᱱᱟ, ᱟᱹᱫᱤᱵᱟᱹᱥᱤ ᱦᱚᱲ ᱫᱚ ᱥᱚᱢᱟᱫᱷᱟᱱ ᱵᱟᱭ ᱦᱩᱭ ᱠᱟᱱᱟ᱾ ᱟᱫᱚ ᱜᱚᱢᱠᱮ, ᱛᱮᱦᱮᱧ ᱵᱤᱵᱷᱟᱜᱽ, ᱡᱟᱦᱟᱸ ᱵᱤᱵᱷᱟᱜᱽ ᱠᱷᱚᱱ ᱛᱮᱦᱮᱧ ᱠᱟᱹᱣᱰᱤ ᱨᱮᱱᱟᱜ ᱜᱚᱲᱚ ᱪᱮ ᱱᱚᱝᱠᱟᱱᱟᱜ ᱡᱤᱱᱤᱥ ᱧᱟᱢᱚᱜ ᱨᱮᱱᱟᱜ ᱠᱟᱛᱷᱟ, ᱥᱮᱢ ᱡᱟᱭᱜᱟ ᱨᱮ, ᱥᱮᱢ ᱞᱳᱠᱮᱥᱚᱱ ᱨᱮ, ᱥᱮᱢ ᱟᱹᱛᱩ ᱨᱮ ᱛᱮᱦᱮᱧ ᱟᱹᱫᱤᱵᱟᱹᱥᱤ ᱠᱚ ᱱᱤᱛ ᱫᱷᱟᱹᱨᱤᱡ ᱵᱟᱝ ᱠᱚ ᱧᱟᱢ ᱠᱟᱜ ᱟᱨ ᱡᱮᱱᱟᱨᱮᱞ ᱠᱚᱠᱚ ᱧᱟᱢ ᱠᱮᱜᱼᱟ, ᱱᱚᱣᱟ ᱨᱮᱱᱟᱜ ᱵᱷᱮᱯᱮᱜᱮᱫ ᱚᱠᱟ ᱞᱮᱠᱟ ᱯᱮ ᱧᱮᱞᱮᱜᱼᱟ? ᱚᱱᱟ ᱫᱚ ᱟᱵᱚ ᱫᱚᱠᱚ, ᱢᱟᱱᱮ ᱠᱚ ᱮᱲᱮᱭᱮᱫ ᱵᱚᱱᱟ ᱠᱚ᱾ ᱟᱨ ᱱᱤᱛᱚᱜ ᱟᱞᱮ ᱱᱚᱣᱟ ᱠᱩᱥᱤ ᱞᱮ ᱵᱩᱡᱷᱟᱹᱣ ᱞᱮᱫ ᱛᱟᱦᱮᱱᱚᱜ, ᱡᱮᱛᱮ ᱥᱩᱫᱟᱢ ᱢᱟᱨᱰᱤ ᱡᱮᱛᱮ ᱥᱤᱠᱠᱷᱟ ᱵᱤᱵᱷᱟᱜᱽ ᱨᱮ ᱢᱚᱱᱛᱨᱤ ᱧᱟᱢ ᱠᱮᱜᱼᱟᱭ, ᱟᱞᱮ ᱱᱚᱣᱟ ᱞᱮ ᱪᱤᱱᱛᱟᱹ ᱞᱮᱫ ᱛᱟᱦᱮᱱᱚᱜ, ᱟᱵᱚᱱᱟᱜ ᱞᱟᱹᱜᱤᱫ ᱥᱤᱠᱠᱷᱟ ᱵᱤᱵᱷᱟᱜᱽ ᱞᱟᱹᱜᱤᱫ ᱟᱹᱰᱤᱜᱟᱱ ᱢᱟᱱᱮ ᱡᱮ ᱵᱤᱠᱟᱥ ᱦᱩᱭᱩᱜᱼᱟ ᱢᱮᱱᱛᱮ᱾ ᱡᱮᱦᱩ ᱡᱟᱦᱟᱸ ᱧᱮᱞ ᱮᱱᱟ, ᱟᱵᱚ ᱱᱤᱛᱚᱜ ᱡᱩᱫᱤ ᱢᱚᱬᱮ ᱜᱚᱴᱟᱝ ᱠᱞᱟᱥ ᱨᱮ ᱢᱤᱫᱴᱟᱝ ᱢᱟᱥᱴᱚᱨ, ᱚᱞᱪᱤᱠᱤ ᱞᱟᱹᱜᱤᱫ ᱟᱞᱮ ᱞᱮ ᱪᱤᱱᱛᱟᱹ ᱞᱮᱫ ᱛᱟᱦᱮᱸᱫ, ᱡᱮᱦᱮᱛᱩ ᱟᱵᱚᱨᱮᱱ ᱥᱟᱱᱛᱟᱲ ᱦᱚᱲ ᱠᱟᱱᱟᱭ, ᱚᱞᱪᱤᱠᱤ ᱞᱟᱹᱜᱤᱫ ᱠᱤᱪᱷᱩ ᱵᱤᱠᱟᱥᱟᱭ᱾ ᱚᱞᱪᱤᱠᱤ ᱞᱟᱹᱜᱤᱫ ᱢᱟ ᱩᱱᱤ ᱢᱟ ᱵᱟᱭ ᱵᱟᱲᱟᱭᱟ, ᱱᱤᱡᱮ ᱚᱞᱪᱤᱠᱤ ᱵᱟᱭ ᱵᱟᱲᱟᱭᱟ, ᱟᱨ ᱩᱱᱤ ᱪᱮᱫ ᱞᱮᱠᱟᱨᱮ ᱵᱤᱠᱟᱥᱟᱭ? ᱡᱩᱫᱤ ᱟᱡ ᱡᱟᱦᱟᱸ ᱚᱞᱪᱤᱠᱤ ᱞᱟᱹᱜᱤᱫ ᱟᱞᱮ ᱞᱮ ᱢᱮᱱᱮᱫᱼᱟ, ᱡᱩᱫᱤ ᱥᱩᱫᱟᱢ ᱢᱟᱨᱰᱤ ᱡᱩᱫᱤ ᱢᱚᱱᱛᱨᱤ ᱦᱩᱭ ᱞᱮᱱᱠᱷᱟᱱᱮ, ᱚᱞᱪᱤᱠᱤ ᱞᱟᱹᱜᱤᱫ ᱠᱤᱪᱷᱩ ᱵᱤᱠᱟᱥᱟᱭ᱾ ᱟᱫᱚ ᱩᱱᱤ ᱢᱟ ᱱᱤᱡᱮ ᱜᱮ ᱚᱞᱪᱤᱠᱤ ᱵᱟᱭ ᱵᱟᱲᱟᱭᱟ, ᱟᱨ ᱩᱱᱤ ᱫᱚ ᱪᱮᱫ ᱞᱮᱠᱟᱨᱮ ᱟᱵᱚ ᱚᱞᱪᱤᱠᱤ ᱞᱟᱹᱜᱤᱫ ᱞᱟᱹᱭᱟᱭ? ᱛᱚ ᱜᱚᱢᱠᱮ, ᱛᱮᱦᱮᱧ ᱱᱚᱣᱟ ᱡᱟᱦᱟᱸ ᱰᱮᱢ ᱡᱟᱦᱟᱸ ᱰᱮᱢ 2012 ᱨᱮᱱᱟᱜ ᱠᱟᱛᱷᱟ ᱡᱟᱦᱟᱸ ᱵᱤᱱ ᱞᱟᱹᱭᱮᱫ ᱛᱟᱦᱮᱸᱫ, ᱡᱟᱦᱟᱸ ᱯᱨᱚᱛᱤᱥᱨᱩᱛᱤ ᱠᱚ ᱮᱢᱟᱫ ᱯᱮ ᱛᱟᱦᱮᱸᱫ, ᱥᱟᱱᱟᱢ ᱚᱲᱟᱜ ᱨᱮ, ᱥᱟᱱᱟᱢ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ 18 ᱵᱚᱨᱥᱚ ᱠᱷᱚᱱ ᱪᱮᱛᱟᱱ ᱠᱚ ᱛᱟᱦᱮᱱᱟ, ᱩᱱᱠᱩ ᱪᱮᱫ ᱠᱟᱹᱣᱰᱤ ᱜᱚᱲᱚ ᱪᱮ ᱠᱟᱹᱣᱰᱤ ᱨᱮᱱᱟᱝ ᱥᱚᱦᱟᱭᱚᱛᱟ ᱜᱚᱵᱷᱢᱮᱱᱴ ᱮ ᱮᱢᱚᱜᱼᱟ ᱢᱮᱱᱛᱮ ᱠᱟᱛᱷᱟ ᱯᱮ ᱞᱟᱹᱭᱮᱫ ᱛᱟᱦᱮᱸᱫ᱾ ᱟᱫᱚ ᱜᱚᱢᱠᱮ, ᱛᱮᱦᱮᱧ ᱱᱚᱣᱟ ᱰᱮᱢ ᱵᱮᱱᱟᱣ ᱠᱟᱛᱮᱫ ᱡᱟᱦᱟᱸ ᱟᱯᱮ ᱪᱮᱛᱟᱱ ᱥᱮᱫ ᱨᱮ ᱢᱮᱱᱟᱜ ᱯᱮᱭᱟ, ᱵᱟᱝ ᱪᱮᱛᱟᱱ ᱥᱮᱫ ᱨᱮ ᱡᱟᱦᱟᱸ ᱛᱤᱱᱟᱹᱜ ᱜᱮ ᱴᱚᱞᱟ ᱪᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱹᱫᱤᱵᱟᱹᱥᱤ ᱦᱩᱭᱩᱜ ᱟᱨ ᱵᱟᱝ ᱮᱴᱟᱜ ᱡᱟᱹᱛᱤ ᱨᱮᱱ ᱦᱩᱭᱩᱜ, ᱱᱤᱛ ᱫᱷᱟᱹᱨᱤᱡ ᱛᱮ ᱚᱠᱟ ᱞᱮᱠᱟᱱ ᱥᱩᱵᱤᱫᱷᱟ ᱯᱮ ᱧᱟᱢᱮᱜᱼᱟ? ᱱᱚᱣᱟ ᱰᱮᱢ ᱨᱮᱱᱟᱜ ᱫᱟᱜ ᱛᱮ ᱟᱯᱮ ᱪᱮᱫ ᱯᱮ ᱥᱩᱵᱤᱫᱷᱟᱜ ᱠᱟᱱᱟ? ᱡᱩᱫᱤ ᱩᱴᱷᱟ ᱡᱚᱞᱥᱮᱪᱚᱱ ᱦᱩᱭᱩᱜᱼᱟ, ᱛᱟᱦᱚᱞᱮ ᱫᱚ ᱡᱟᱦᱟᱸ ᱡᱟᱭᱜᱟ ᱜᱷᱩᱴᱩ ᱜᱮᱭᱟ, ᱚᱱᱟ ᱡᱟᱭᱜᱟ ᱦᱚᱸ ᱫᱟᱜ ᱠᱚ ᱧᱟᱢ ᱠᱮᱭᱟ᱾ ᱟᱨ ᱚᱱᱟ ᱡᱟᱭᱜᱟ ᱨᱮ ᱱᱤᱛᱚᱜ ᱟᱹᱵᱤᱱ ᱡᱩᱫᱤ ᱱᱤᱡᱮ ᱵᱤᱱ ᱧᱮᱞ ᱟᱹᱜᱩᱭᱟᱵᱤᱱ, ᱚᱱᱟ ᱡᱟᱭᱜᱟ ᱨᱮ ᱫᱟᱜ ᱨᱮᱱᱟᱜ ᱵᱮᱵᱚᱥᱛᱷᱟ ᱵᱟᱹᱱᱩᱜ ᱟᱱᱟᱝ᱾ ᱟᱞᱮ ᱛᱤᱱᱟᱹᱜ ᱨᱤᱡᱟᱨᱵᱷᱟᱨ ᱮᱨᱤᱭᱟ ᱨᱮᱫᱚ ᱟᱞᱮ ᱫᱚ ᱫᱟᱜ ᱫᱚ ᱵᱟᱞᱮ ᱧᱟᱢᱮᱜᱼᱟ᱾ ᱥᱚᱨᱠᱟᱨᱟᱜ ᱡᱟᱦᱟᱸ ᱯᱚᱞᱤᱥᱤ ᱪᱮ ᱵᱮᱵᱚᱥᱛᱷᱟ ᱢᱮᱱᱟᱜᱼᱟ, ᱢᱤᱫᱴᱟᱝ ᱜᱷᱟᱨᱚᱸᱡᱽ ᱡᱩᱫᱤ ᱢᱤᱫᱴᱟᱝ ᱡᱟᱭᱜᱟ ᱠᱷᱚᱱᱮ ᱥᱟᱦᱟᱭᱟ, ᱩᱱᱤᱭᱟᱜ ᱥᱟᱱᱟᱢ ᱨᱚᱠᱚᱢᱟᱜ ᱛᱮᱦᱮᱧ ᱚᱲᱟᱜ ᱦᱩᱭᱩᱜ, ᱫᱩᱣᱟᱹᱨ ᱦᱩᱭᱩᱜ, ᱥᱟᱱᱟᱢ ᱞᱮᱠᱟᱱᱟᱜ ᱵᱮᱵᱚᱥᱛᱷᱟ ᱠᱟᱛᱮᱫ ᱚᱱᱟᱭ ᱠᱚᱨᱟᱣᱟ᱾ ᱟᱫᱚ ᱟᱯᱮ ᱴᱷᱮᱱ ᱡᱟᱦᱟᱸ ᱵᱮᱵᱚᱥᱛᱷᱟᱭ ᱠᱚᱨᱟᱣ ᱠᱮᱜᱼᱟ ᱪᱮ ᱠᱚᱨᱟᱣ ᱞᱮᱜᱼᱟᱭ ᱪᱮ ᱵᱟᱝᱟ, ᱱᱚᱣᱟ ᱠᱚ ᱤᱫᱤ ᱠᱟᱛᱮ ᱯᱩᱨᱟᱹ ᱥᱯᱚᱥᱴᱚ ᱫᱷᱟᱨᱟ ᱞᱟᱹᱭ ᱵᱤᱱ᱾ ᱱᱚᱣᱟ ᱫᱚ ᱪᱮᱫ ᱦᱚᱸ ᱵᱟᱭ ᱠᱚᱨᱟᱣ ᱠᱟᱜᱼᱟ, ᱟᱨ ᱩᱱᱤᱭᱟᱜ ᱪᱤᱱᱛᱟᱹ ᱦᱚᱸ ᱵᱟᱹᱱᱩᱜ ᱟᱱᱟ ᱡᱮ ᱨᱮᱵᱮᱱ ᱮᱱᱟ ᱯᱮ ᱪᱤᱠᱟᱹᱛᱮ ᱜᱚᱢᱠᱮ? ᱟᱫᱚ ᱩᱱ ᱡᱚᱦᱚᱜ ᱱᱚᱝᱠᱟ ᱟᱠᱟᱱᱟ, ᱱᱚᱝᱠᱟ ᱮᱲᱮ ᱠᱟᱛᱮ ᱠᱚ ᱨᱮᱵᱮᱱ ᱦᱚᱪᱚ ᱟᱠᱟᱫ ᱞᱮᱭᱟ᱾ ᱪᱮᱫ ᱞᱮᱠᱟ ᱠᱚ ᱮᱲᱮ ᱠᱮᱫ ᱯᱮᱭᱟ? ᱡᱮ ᱟᱯᱮ ᱡᱩᱫᱤ ᱱᱚᱣᱟ ᱯᱮ ᱵᱤᱥᱛᱷᱟᱯᱤᱛᱚᱜ ᱟᱯᱮ, ᱟᱯᱮ ᱟᱹᱰᱤᱜᱟᱱ ᱯᱷᱮᱥᱤᱞᱤᱴᱤ ᱯᱮ ᱧᱟᱢᱟ ᱯᱮ᱾ ᱚᱱᱟ ᱠᱚᱨᱮ ᱠᱷᱚᱱ ᱢᱤᱫᱴᱟᱝ ᱢᱤᱫᱴᱟᱝ ᱠᱟᱛᱮ ᱯᱚᱭᱮᱱᱴ ᱠᱟᱛᱮ ᱵᱤᱱ ᱞᱟᱹᱭᱟ ᱜᱚᱢᱠᱮ᱾ ᱟᱯᱮ ᱚᱲᱟᱜ ᱞᱟᱹᱜᱤᱫ ᱯᱩᱭᱥᱟᱹ ᱞᱮ ᱮᱢᱟ ᱯᱮᱭᱟᱞᱮ, ᱡᱟᱦᱟᱸ ᱡᱟᱭᱜᱟ ᱨᱮᱯᱮ ᱛᱟᱦᱮᱱᱟᱯᱮ, ᱚᱱᱟ ᱡᱟᱭᱜᱟ ᱨᱮ ᱟᱯᱮᱭᱟᱜ ᱡᱚᱛᱚ ᱦᱚᱨ ᱞᱮ ᱵᱮᱵᱚᱥᱛᱷᱟᱭᱟ, ᱠᱩᱸᱧ ᱞᱮ ᱵᱮᱵᱚᱥᱛᱷᱟᱭᱟ, ᱫᱟᱜ ᱞᱮ ᱵᱮᱵᱚᱥᱛᱷᱟᱭᱟ, ᱱᱚᱝᱠᱟ ᱠᱚ ᱮᱲᱮ ᱟᱠᱟᱫ ᱞᱮ ᱛᱟᱦᱮᱸᱫ᱾ ᱛᱮᱦᱮᱧ ᱚᱱᱟ ᱡᱟᱭᱜᱟ ᱠᱷᱚᱱ ᱛᱮᱦᱮᱧ ᱢᱤᱫᱴᱟᱝ ᱵᱷᱤᱡᱩᱣᱟᱞ ᱪᱮ ᱨᱤᱯᱳᱨᱴ ᱢᱤᱫᱴᱟᱝ ᱞᱮ ᱧᱮᱞᱮᱫ ᱛᱟᱦᱮᱸᱫ, ᱡᱟᱦᱟᱸ ᱨᱮ ᱢᱤᱫᱴᱟᱝ ᱪᱟᱞᱟᱜ ᱞᱟᱹᱜᱤᱫ ᱰᱟᱦᱟᱨ ᱴᱷᱤᱠ ᱥᱮ ᱵᱟᱹᱱᱩᱜ ᱟᱱᱟ, ᱛᱮᱦᱮᱧ ᱨᱟᱹᱯᱩᱫ ᱦᱚᱨ ᱰᱟᱦᱟᱨ ᱞᱮ ᱧᱮᱞᱮᱫ ᱛᱟᱦᱮᱸᱫ, ᱱᱚᱣᱟ ᱠᱚ ᱤᱫᱤ ᱠᱟᱛᱮ ᱪᱮᱫ ᱵᱤᱱ ᱞᱟᱹᱭᱟ? ᱚᱱᱟ ᱢᱟ ᱟᱹᱰᱤ ᱫᱷᱟᱣ ᱞᱮ ᱞᱟᱹᱭ ᱟᱠᱟᱫᱼᱟ᱾ ᱚᱱᱟ ᱢᱤᱫᱴᱟᱝ ᱤᱧ ᱱᱤᱡᱮ ᱛᱤᱧ ᱪᱟᱞᱟᱣ ᱟᱠᱟᱱᱟ RD department, ᱚᱸᱰᱮᱧ ᱫᱩᱲᱩᱵ ᱞᱮᱱ ᱛᱟᱦᱮᱱᱚᱜ᱾ ᱟᱫᱚ ᱠᱚ ᱞᱟᱹᱭᱮᱫᱼᱟ, ᱱᱚᱣᱟ ᱫᱚ ᱵᱤᱡᱩ ᱥᱮᱛᱩ ᱨᱮᱞᱮ ᱮᱢ ᱟᱠᱟᱫ ᱞᱮ᱾ ᱟᱨ ᱢᱮᱱᱮᱫᱼᱟ ᱠᱚ, ᱡᱩᱫᱤ ᱵᱤᱡᱩ ᱥᱮᱛᱩ ᱨᱮ ᱡᱩᱫᱤ ᱯᱩᱭᱥᱟᱹ ᱵᱟᱝ ᱛᱟᱦᱮᱱᱟ, ᱟᱞᱮ ᱪᱮᱫ ᱞᱮ ᱪᱤᱠᱟᱹᱭᱟ? ᱩᱱᱠᱩ ᱡᱟᱦᱟᱱᱟᱜ, ᱚᱱᱟ ᱵᱤᱵᱷᱟᱜᱽ ᱨᱮᱱ ᱦᱚᱲ ᱠᱚ, ᱢᱟᱱᱮ SDO ᱥᱟᱞᱟᱜ ᱤᱧ ᱧᱟᱯᱟᱢ ᱟᱠᱟᱱᱟ, JE ᱥᱟᱞᱟᱜ ᱤᱧ ᱧᱟᱯᱟᱢ ᱟᱠᱟᱱᱟ, ᱤᱧ ᱱᱤᱡᱮ ᱛᱤᱧ ᱧᱟᱯᱟᱢ ᱟᱠᱟᱱᱟᱹᱧ᱾ ᱛᱮᱦᱮᱧ ᱜᱚᱵᱷᱢᱮᱱᱴ ᱴᱷᱮᱱ ᱴᱟᱠᱟ ᱵᱟᱹᱱᱩᱜ ᱟᱱᱟ, ᱪᱮ ᱴᱟᱠᱟ ᱢᱤᱫᱴᱟᱝ ᱵᱟᱹᱱᱩᱜ ᱟᱱᱟ᱾ ᱛᱮᱦᱮᱧ ᱵᱤᱡᱩ ᱥᱮᱛᱩ ᱨᱮ ᱡᱟᱦᱟᱸ ᱛᱤᱱᱟᱹᱜ ᱯᱷᱚᱱᱰ ᱨᱮ ᱴᱟᱠᱟ ᱵᱟᱹᱱᱩᱜ ᱟᱱᱟ, ᱱᱚᱣᱟ ᱠᱟᱛᱷᱟ ᱢᱟ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱛᱮᱦᱮᱧ ᱜᱚᱵᱷᱢᱮᱱᱴ ᱟᱭᱢᱟ ᱨᱚᱠᱚᱢ ᱯᱨᱚᱡᱮᱠᱴ ᱩᱫᱩᱜ ᱠᱟᱛᱮ ᱥᱟᱱᱟᱢ ᱞᱮᱠᱟᱱ ᱡᱟᱭᱜᱟ ᱨᱮ ᱛᱮᱦᱮᱧ ᱵᱤᱠᱟᱥ, ᱛᱮᱦᱮᱧ ᱦᱚᱨ ᱠᱷᱚᱱ ᱵᱚᱱ ᱧᱮᱞᱟ, ᱜᱟᱹᱰᱭᱟᱹ ᱯᱩᱠᱷᱨᱤ, ᱟᱭᱢᱟ ᱡᱟᱭᱜᱟ ᱨᱮ ᱛᱮᱦᱮᱧ ᱰᱟᱣᱮᱞ ᱵᱟᱨᱩᱣᱮᱞ ᱫᱩᱱᱤᱭᱟᱹ ᱡᱤᱱᱤᱥ ᱛᱮᱦᱮᱧᱟᱜ ᱱᱚᱣᱟ ᱡᱳᱡᱚᱱᱟ ᱛᱟᱞᱟ ᱛᱮᱠᱚ ᱮᱢᱚᱜ ᱠᱟᱱᱟ, ᱮᱢᱟ ᱠᱚ ᱠᱟᱱᱟ ᱠᱚ, ᱟᱨ ᱱᱚᱣᱟ ᱛᱮᱠᱚ ᱩᱯᱚᱠᱨᱤᱛᱚᱭᱮᱫ ᱠᱚᱣᱟ ᱢᱮᱱᱛᱮ ᱥᱚᱨᱠᱟᱨᱮ ᱞᱟᱹᱭᱮᱜᱼᱟ᱾ ᱟᱯᱮ ᱠᱚ ᱱᱚᱣᱟ ᱪᱮᱛᱟᱱ ᱨᱮ ᱡᱟᱦᱟᱸ ᱢᱮᱱᱟᱜ ᱯᱮᱭᱟ, ᱫᱟᱜ ᱱᱚᱣᱟ ᱰᱮᱢ ᱠᱷᱚᱱ ᱪᱮᱛᱟᱱ ᱥᱮᱫ ᱨᱮ, ᱢᱟᱱᱮ ᱱᱚᱣᱟ ᱫᱟᱜ ᱛᱮ ᱪᱟᱥᱵᱟᱥ ᱪᱮᱫ ᱛᱮ ᱡᱤᱵᱚᱱ ᱯᱮ ᱟᱯᱮ ᱯᱮ ᱵᱤᱛᱟᱹᱣᱮᱫᱼᱟ? ᱚᱱᱟ ᱟᱞᱮ ᱫᱚ ᱫᱟᱜ ᱢᱟ ᱵᱟᱞᱮ ᱧᱟᱢᱟᱞᱮ᱾ ᱟᱨ ᱜᱷᱟᱨᱚᱸᱡᱽ ᱚᱠᱟ ᱞᱮᱠᱟᱛᱮ ᱪᱟᱹᱞᱩᱜᱼᱟ? ᱪᱮᱫ ᱛᱮ ᱟᱯᱮ ᱡᱤᱵᱚᱱ ᱡᱤᱵᱤᱠᱟ ᱟᱯᱮ ᱤᱱᱠᱚᱢ ᱨᱮᱱᱟᱜ ᱥᱳᱨᱥ ᱯᱮ ᱵᱮᱱᱟᱣᱮᱫᱼᱟ? ᱟᱫᱚ ᱥᱚᱨᱠᱟᱨ ᱢᱟ ᱟᱞᱮ ᱞᱟᱹᱜᱤᱫ ᱢᱟ ᱵᱟᱭ ᱪᱤᱱᱛᱟᱹᱭᱮᱫᱼᱟ᱾ ᱟᱞᱮ ᱡᱟᱦᱟᱸ ᱞᱮᱠᱟᱞᱮ ᱟᱹᱥᱩᱞᱚᱜᱼᱟ, ᱚᱱᱟ ᱫᱚ ᱵᱟᱭ ᱪᱤᱱᱛᱟᱹᱭᱮᱫᱼᱟ᱾ ᱟᱫᱚ ᱱᱚᱣᱟ ᱞᱮ ᱪᱤᱱᱛᱟᱹ ᱟᱠᱟᱫᱼᱟ, ᱟᱫᱚ ᱱᱟᱞᱦᱟ ᱠᱟᱛᱮ ᱜᱮ ᱟᱹᱥᱩᱞᱚᱜ ᱫᱚᱨᱠᱟᱨ᱾ ᱟᱨ ᱟᱞᱮ ᱫᱚ ᱱᱟᱞᱦᱟ ᱵᱷᱚᱨᱥᱟ ᱜᱮᱞᱮ ᱪᱤᱱᱛᱟᱹ ᱟᱠᱟᱫᱼᱟ ᱞᱮ᱾ ᱟᱫᱚ ᱜᱚᱢᱠᱮ, ᱛᱮᱦᱮᱧ ᱡᱟᱦᱟᱸ 21 ᱛᱟᱹᱨᱤᱠᱷ ᱨᱮᱱᱟᱜ ᱵᱷᱤᱡᱩᱣᱟᱞ ᱟᱹᱵᱤᱱᱟᱜ ᱯᱷᱩᱴᱮᱡᱽ ᱚᱸᱰᱮ ᱞᱮ ᱧᱮᱞᱮᱫ ᱛᱟᱦᱮᱱ, ᱟᱨ ᱥᱤᱫᱷᱟᱹ ᱥᱚᱲᱚᱠ ᱚᱸᱰᱮ ᱛᱤ ᱠᱟᱴᱟ ᱱᱚᱝᱠᱟᱱᱟᱜ ᱡᱤᱱᱤᱥ ᱛᱮᱦᱮᱧ ᱛᱷᱤᱭᱟᱹ ᱛᱤᱯᱤᱥᱤᱭᱟᱹ ᱧᱮᱞᱚᱜ ᱠᱟᱱ ᱛᱟᱦᱮᱱ, ᱱᱚᱣᱟ ᱠᱚ ᱤᱫᱤ ᱠᱟᱛᱮ ᱵᱤᱱ ᱞᱟᱹᱭᱟ, ᱱᱚᱝᱠᱟᱱᱟᱜ ᱮᱴᱠᱮᱴᱚᱬᱮ ᱪᱮᱫ ᱵᱟᱠᱷᱨᱟ ᱥᱮ ᱪᱮᱫ ᱤᱭᱟᱹ ᱠᱟᱛᱮ ᱱᱚᱣᱟ ᱦᱩᱭᱮᱱᱟ? ᱚᱱᱟ ᱫᱚ ᱟᱞᱮᱭᱟᱜ ᱢᱟᱲᱟᱝ ᱥᱚᱢᱟᱫᱷᱟᱱ ᱯᱮ, ᱛᱟᱨᱯᱚᱨᱮ ᱟᱯᱮ ᱰᱮᱢ ᱯᱮ ᱩᱫᱽᱜᱷᱟᱴᱚᱱᱟ᱾ ᱟᱫᱚ ᱩᱱ ᱡᱚᱦᱚᱜ ᱱᱩᱠᱩ ᱵᱤᱡᱮᱰᱤ ᱨᱮᱱ ᱜᱩᱱᱰᱟ, ᱢᱟᱱᱮ ᱡᱮᱦᱮᱛᱩ ᱟᱵᱚᱱᱟᱜ ᱥᱚᱝᱵᱤᱫᱷᱟᱱ ᱨᱮᱱᱟᱜ ᱵᱮᱵᱚᱥᱛᱷᱟ ᱢᱮᱱᱟᱜᱼᱟ, ᱟᱵᱚ ᱡᱟᱦᱟᱸᱭ ᱵᱚᱱ ᱵᱤᱨᱳᱫᱷ ᱫᱟᱲᱮᱭᱟᱭᱟ ᱵᱚᱱ᱾ ᱟᱫᱚ ᱚᱱᱟ ᱥᱚᱝᱵᱤᱫᱷᱟᱱ ᱵᱮᱵᱚᱥᱛᱷᱟ ᱵᱷᱤᱛᱤᱨ ᱨᱮᱜᱮ ᱞᱤᱧ ᱛᱟᱦᱮᱸ ᱠᱟᱱ ᱛᱟᱦᱮᱱᱚᱜ᱾ ᱟᱫᱚ ᱚᱱᱟ ᱵᱷᱤᱛᱤᱨ ᱠᱷᱚᱱ ᱯᱩᱞᱤᱥ ᱵᱟᱞᱟ ᱥᱟᱢᱱᱟ ᱨᱮ ᱟᱹᱞᱤᱧ ᱟᱹᱰᱤ ᱜᱟᱱ ᱠᱚ ᱫᱟᱞ ᱟᱠᱟᱫ ᱞᱤᱧᱟ ᱠᱚ, ᱢᱟᱱᱮ ᱛᱷᱤᱭᱟᱹ ᱦᱚᱸᱠᱚ ᱛᱷᱤᱭᱟᱹ ᱟᱠᱟᱫ ᱞᱤᱧᱟ ᱠᱚ, ᱟᱨ ᱟᱹᱰᱤ ᱜᱟᱱ ᱠᱚ ᱟᱹᱞᱤᱧ ᱪᱮᱛᱟᱱ ᱨᱮᱠᱚ ᱱᱟᱦᱟᱪᱟᱨ ᱟᱠᱟᱫ ᱠᱚ᱾ ᱟᱹᱵᱤᱱ ᱱᱚᱣᱟ ᱵᱤᱨᱳᱫᱷ ᱪᱮ ᱯᱚᱨᱮ ᱵᱤᱨᱳᱫᱷ ᱵᱤᱱ ᱥᱟᱢᱱᱟᱭᱮᱫ ᱛᱟᱦᱮᱱ ᱠᱚᱲᱟ ᱯᱚᱛᱟᱠᱟ ᱤᱫᱤ ᱠᱟᱛᱮᱱ, ᱛᱮᱦᱮᱧ ᱱᱚᱝᱠᱟᱱᱟᱜ ᱟᱹᱵᱤᱱ ᱪᱮᱛᱟᱱ ᱨᱮ ᱡᱟᱦᱟᱸ ᱜᱷᱚᱴᱚᱱᱟ ᱪᱮ ᱦᱟᱞᱚᱛ ᱦᱩᱭ ᱟᱠᱟᱱᱟ, ᱱᱚᱣᱟ ᱠᱚ ᱤᱫᱤ ᱠᱟᱛᱮ ᱟᱹᱵᱤᱱ ᱥᱚᱨᱠᱟᱨ ᱪᱮᱫ ᱵᱤᱱ ᱢᱮᱛᱟᱭᱟ? ᱟᱫᱚ ᱱᱚᱣᱟ ᱞᱤᱧ ᱢᱮᱱᱟ, ᱡᱮᱦᱮᱛᱩ ᱵᱤᱥᱛᱷᱟᱯᱤᱛ ᱯᱚᱨᱤᱵᱟᱨ ᱡᱟᱦᱟᱸ ᱦᱮᱱᱟᱜ ᱠᱚᱣᱟ ᱟᱞᱮ ᱡᱟᱭᱜᱟ ᱨᱮ, ᱩᱱᱠᱩ ᱱᱟᱦᱟᱜ ᱱᱚᱣᱟ ᱨᱮᱱᱟᱜ ᱡᱚᱵᱟᱵ ᱫᱚ 2024 ᱨᱮᱠᱚ ᱮᱢᱟ ᱠᱚᱣᱟ᱾ ᱱᱤᱛᱚᱜ ᱵᱚᱱ ᱟᱸᱡᱚᱢᱮᱫ ᱛᱟᱦᱮᱱ ᱡᱟᱦᱟᱸ ᱨᱟᱭᱥᱮᱱ ᱜᱚᱢᱠᱮ ᱛᱤᱠᱤᱱᱟᱜ ᱢᱤᱫ ᱜᱟᱞᱚᱪ, ᱟᱨ ᱱᱩᱠᱤᱱᱟᱜ ᱜᱟᱞᱚᱪ ᱛᱟᱞᱟᱛᱮ ᱟᱹᱠᱤᱱᱟᱜ ᱠᱟᱛᱷᱟ ᱵᱚᱱ ᱟᱸᱡᱚᱢᱮᱫ ᱛᱟᱦᱮᱱ᱾ ᱟᱫᱚ ᱛᱮᱦᱮᱧ ᱱᱚᱣᱟ ᱦᱚᱞᱫᱤᱭᱟ ᱰᱮᱢ, ᱱᱚᱣᱟ ᱦᱚᱞᱫᱤᱭᱟ ᱰᱮᱢ ᱫᱟᱜ ᱛᱮ ᱡᱟᱦᱟᱸ ᱛᱤᱱᱟᱹᱜ ᱜᱮ ᱮᱨᱤᱭᱟ ᱛᱤᱱ ᱥᱮᱬᱟ ᱛᱮ ᱡᱟᱦᱟᱸ ᱛᱤᱱᱟᱹᱜ ᱜᱮ ᱟᱹᱫᱤᱢ ᱠᱚ ᱵᱟᱝ ᱮᱴᱟᱜ ᱡᱟᱹᱛᱤ ᱠᱚ ᱡᱟᱦᱟᱸ ᱛᱤᱱᱟᱹᱜ ᱜᱮ ᱯᱚᱨᱤᱵᱟᱨ ᱠᱚ ᱛᱟᱦᱮᱸ ᱞᱮᱱᱟ, ᱡᱟᱦᱟᱸ ᱛᱤᱱᱟᱹᱜ ᱜᱮ ᱜᱷᱟᱨᱚᱸᱡᱽ ᱛᱟᱦᱮᱸ ᱞᱮᱱᱟ, ᱱᱚᱣᱟ ᱜᱷᱟᱨᱚᱸᱡᱽ ᱠᱚᱣᱟᱜ ᱡᱟᱦᱟᱸ ᱛᱤᱱᱟᱹᱜ ᱜᱮ ᱪᱟᱥᱵᱟᱥ, ᱡᱟᱭᱜᱟ ᱡᱚᱢᱤᱱ ᱦᱟᱥᱟ ᱡᱟᱦᱟᱸ ᱛᱮᱦᱮᱧ ᱱᱚᱣᱟ ᱫᱟᱜ ᱛᱮ ᱠᱷᱚᱛᱤᱜᱨᱚᱥᱛᱚ ᱥᱮᱴᱮᱨᱮᱜᱼᱟ, ᱡᱟᱦᱟᱸ ᱠᱤ ᱤᱱᱠᱚᱢ ᱥᱳᱨᱥ ᱠᱤᱝᱵᱟ ᱟᱹᱥᱩᱞᱚᱜ ᱨᱮᱱᱟᱜ ᱡᱤᱵᱚᱱ ᱡᱤᱵᱤᱠᱟ ᱛᱮ ᱛᱮᱦᱮᱧ ᱜᱷᱟᱨᱚᱸᱡᱽ ᱪᱟᱞᱟᱣ ᱨᱮᱱᱟᱜ ᱡᱟᱦᱟᱸ ᱪᱟᱥᱵᱟᱥ ᱟᱹᱥᱩᱞᱚᱜ ᱨᱳᱡᱽᱜᱟᱨ ᱛᱟᱦᱮᱸ ᱞᱮᱱ ᱛᱟᱠᱚᱣᱟ, ᱱᱚᱣᱟ ᱠᱚ ᱡᱮᱦᱮᱛᱩ ᱫᱟᱜ ᱛᱮ ᱤᱭᱟᱹᱭᱮᱫ ᱛᱟᱠᱚᱣᱟ ᱠᱚ, ᱱᱤᱛ ᱫᱷᱟᱹᱨᱤᱡ ᱦᱚᱸ ᱠᱷᱚᱛᱤᱯᱩᱨᱚᱱ ᱵᱟᱝ ᱠᱚ ᱧᱟᱢ ᱟᱠᱟᱫ᱾ ᱱᱚᱣᱟ ᱠᱚ ᱤᱫᱤ ᱠᱟᱛᱮ ᱫᱮᱞᱟ ᱠᱷᱟᱴᱚ ᱟᱨᱦᱚᱸ ᱜᱟᱹᱦᱤᱨ ᱫᱷᱟᱨᱟ ᱵᱚᱱ ᱜᱟᱞᱚᱪᱟ᱾ ଗଲିନି, ଭଙ୍ଗା ଘରେ ତ ଏପର୍ଯ୍ୟନ୍ତ ବି ରହିଛି। ଆଗରୁ ଭାଙ୍ଗିଦେଲେ ଆସିକିରି ଘର ଦେବା, ଜାଗା ଦେବା, ବାଡ଼ି ଦେବା, କିଛି ଏପର୍ଯ୍ୟନ୍ତ ଶୁଣୁନାହାନ୍ତି କି କରୁନାହାନ୍ତି କିଛି। ଆମର ତ କିଛି ବି ନାହିଁ ନା। ଯଦି ଆମେ ସ୍କୁଲ ଭିତରେ ରହିଛି ବି, ଯଦି ସେମାନେ ଦେବା କହିଲେ, ତଥାପି ଆଜି ପର୍ଯ୍ୟନ୍ତ ଆମର କିଛି କଥା ବୁଝୁନାହାନ୍ତି ସେମାନେ। ᱨᱟᱭᱥᱮᱱ ᱥᱚᱨᱮᱱ᱾ ᱪᱮᱫ ᱴᱚᱞᱟ? ᱠᱷᱚᱭᱨᱩᱵᱚᱱ᱾ ᱛᱤᱱᱟᱹᱜ ᱦᱟᱥᱟ ᱥᱚᱢᱯᱚᱛᱤ ᱪᱟᱞᱟᱜ ᱠᱟᱱ ᱛᱟᱢᱟ? ᱡᱚᱛᱚ᱾ ᱫᱩᱠ ᱫᱚ ᱵᱟᱢ ᱵᱩᱡᱷᱟᱹᱣᱟ, ᱨᱟᱹᱥᱠᱟᱹᱢ ᱵᱩᱡᱷᱟᱹᱣᱟ ᱯᱟᱞᱮ? ᱫᱩᱠ ᱫᱚ ᱪᱮᱫ, ᱚᱲᱟᱜ ᱠᱚᱦᱚᱧ ᱨᱟᱹᱯᱩᱫ ᱟᱠᱟᱫ ᱟᱫᱷᱟ ᱢᱟᱫᱷᱟ᱾ ᱵᱟᱝ, ᱢᱩᱞᱩᱡ ᱢᱮᱥᱟᱢ ᱞᱟᱸᱫᱟᱭᱟ ᱫᱚ ᱯᱩᱨᱟᱹ ᱠᱩᱥᱤᱢ ᱵᱩᱡᱷᱟᱹᱣᱟ᱾ ᱵᱟᱝ᱾ ᱦᱮᱸ, ᱚᱲᱟᱜ ᱟᱫᱷᱟᱧ ᱨᱟᱹᱯᱩᱫ ᱟᱠᱟᱫᱼᱟ, ᱯᱩᱭᱥᱟᱹ ᱦᱚᱸ ᱟᱹᱣᱨᱤᱧ ᱧᱟᱢᱟ ᱤᱧ᱾ ᱛᱤᱱᱟᱹᱜ ᱯᱩᱭᱥᱟᱹ ᱠᱚ ᱮᱢᱟᱢᱟ ᱢᱮᱱᱛᱮ ᱠᱚ ᱞᱟᱹᱭᱮᱫ ᱥᱚᱨᱠᱟᱨ? ᱛᱤᱱᱟᱹᱜ ᱮᱢᱚᱜ ᱠᱟᱱᱟᱭ? 8,65,000 ᱜᱮ, ᱤᱱᱟᱹᱜ᱾ ᱚᱱᱟ ᱯᱩᱭᱥᱟᱹᱢ ᱧᱟᱢ ᱛᱮ ᱪᱮᱫ ᱮᱢ ᱪᱤᱠᱟᱹᱭᱟ? ᱮᱴᱟᱜ ᱚᱲᱟᱜ ᱮᱢ ᱛᱮᱭᱟᱨᱟ? ᱮᱴᱟᱜ ᱨᱮ ᱚᱲᱟᱜ ᱟᱨ ᱚᱠᱟᱨᱮ ᱦᱩᱭᱩᱜᱼᱟ? ᱡᱟᱭᱜᱟ ᱠᱤᱨᱤᱧ ᱵᱟᱲᱟ ᱛᱮᱜᱮ ᱛᱚ ᱪᱟᱵᱟᱜᱼᱟ ᱚᱱᱟ ᱯᱩᱭᱥᱟᱹ ᱠᱚᱦᱚᱸ᱾ ᱢᱟᱨᱠᱮᱴ ᱵᱟᱡᱟᱨ ᱨᱮᱫᱚ ᱱᱮᱛᱟᱨ ᱢᱟ ᱪᱤᱠᱟᱹ ᱛᱮᱯᱮ ᱨᱮᱵᱮᱱ ᱮᱱᱟ? ᱯᱩᱭᱥᱟᱹ ᱮᱢᱟ ᱯᱮᱭᱟ, ᱰᱮᱢ ᱮ ᱛᱮᱭᱟᱨᱟ, ᱚᱱᱟ ᱰᱮᱢ ᱛᱮᱭᱟᱨ ᱠᱟᱛᱮ ᱛᱤᱱᱟᱹᱜ ᱞᱟᱵᱷ ᱦᱩᱭᱩᱜ ᱠᱟᱱᱟ ᱟᱯᱮᱭᱟᱜ ᱩᱭᱦᱟᱹᱨ? ᱟᱫᱚ ᱟᱞᱮᱭᱟᱜ ᱫᱚ ᱞᱟᱵᱷ ᱫᱚ ᱵᱟᱝ, ᱠᱷᱮᱛᱤ᱾ ᱚᱠᱟᱨᱮ ᱢᱟᱱᱮ ᱫᱩᱠ ᱫᱚᱯᱮ ᱵᱩᱡᱷᱟᱹᱣ ᱜᱮᱭᱟ? ᱵᱩᱡᱷᱟᱹᱣᱮᱫ ᱜᱮᱭᱟᱞᱮ᱾ ᱥᱚᱨᱠᱟᱨ ᱴᱷᱮᱱ ᱪᱮᱫ ᱯᱮ ᱠᱚᱭᱟ? ᱟᱫᱚ ᱡᱟᱭᱜᱟ ᱠᱚ ᱦᱩᱱᱟᱹᱝ ᱮᱢᱟ ᱦᱟᱞᱮ ᱚᱲᱟᱜ ᱡᱟᱭᱜᱟ ᱞᱟᱹᱜᱤᱫ ᱛᱮ᱾ ᱡᱟᱭᱜᱟ ᱵᱟᱹᱪᱩᱜ᱾ ମୋ ନାଁ ସୁମନ୍ତ କୁମାର ବେହେରା। ମୁଁ ଏଇ ହାତୀମୁଣ୍ଡା ଗାଁର ବାସିନ୍ଦା। ଆଜ୍ଞା, ଆପଣଙ୍କର ଯୋଉ ଡ୍ୟାମ୍ଟା ଯୋଉଟା ନିର୍ମିତ ହେଇଛି, ଯୋଉଟା ହଳଦିଆ ଡ୍ୟାମ୍, ଏଥିରେ ଯୋଉ ଡ୍ୟାମ୍ ନିର୍ମିତ ହେଇଛି, କେତେ ଲୋକ, କେତେ କୃଷକ ଏଥିରେ ବେନିଫିଟେଡ୍ ହଉଛନ୍ତି? ଦେଖନ୍ତୁ, ଆମର ତଳପଟେ କେନାଲ ଯେଉଁ ପଟରେ ଯାଇଛି, ସେପଟେ ଲୋକ ଉପକୃତ ହେଉଛନ୍ତି। ଉପର ପଟର ଉପକୃତ ହେବା କଥା ସରକାର କେବେ ଚିନ୍ତା କରିନାହାନ୍ତି। ଏମିତିକି ରିଜର୍ଭରର ଯେଉଁ କେନାଲ ଯାଇଛି, ରିଜର୍ଭର ବାହାରେ ଲୋକ ସେମାନେ ବୁଡ଼ି ପାଇକି ପଇସା ପାଇଗଲେଣି। ବର୍ତ୍ତମାନ ସୁଦ୍ଧା ଆମର ଯେଉଁ ବିସ୍ଥାପିତ ଅଛନ୍ତି ଯେଉଁ ଲୋକମାନେ, ସେମାନେ ବର୍ତ୍ତମାନ ସୁଦ୍ଧା ପଇସା ପତ୍ର ପାଇନାହାନ୍ତି କି ବଡ଼ ହଇରାଣ ହରକତ ହେଉଛନ୍ତି। ବର୍ତ୍ତମାନ ସୁଦ୍ଧା ଆପଣ ଦେଖିକି ଯାଇପାରିବେ, ହାତୀମୁଣ୍ଡା ରଙ୍ଗିବାଡ଼ା ଗାଁର କିଛି ଲୋକ ଏମିତି 25ଟା ଫ୍ୟାମିଲି ଅଛନ୍ତି, ଯେଉଁମାନେ କି ବର୍ତ୍ତମାନ ସୁଦ୍ଧା ସେମାନଙ୍କ ବାସଗୃହ ନାହିଁ। ସେମାନଙ୍କୁ ତଡ଼ିଦେଲେ ସେତେବେଳେ ସବୁ ପୋଲିସ ପ୍ରଶାସନ ଆସିକି ତଡ଼ି ଦେଇପାରିଲେ, ବର୍ତ୍ତମାନ ସୁଦ୍ଧା ସେମାନେ କେମିତି ବିସ୍ଥାପିତ ଲୋକ ଗୁଡ଼ା କେମିତି ଥଇଥାନ ହେବେ, ସେ ବିଷୟରେ କେବେ ବି ସରକାର ତ କେବେ ବି ଚିନ୍ତା କରିନାହାନ୍ତି। ଓଡ଼ିଶା ସରକାର ଯୋଜନାରେ ସେ ବିଭିନ୍ନ ପ୍ରକାର ସବୁ ମୋ କୁଡ଼ିଆ ହଉ କିମ୍ବା ବିଜୁ ପକ୍କା ଯୋଜନା, ବିଭିନ୍ନ ପ୍ରକାର ସେ ବେନିଫିଟେଡ୍ ଲୋକଙ୍କୁ। ବିଜୁ ପକ୍କା ଘରର କ'ଣ କେଉଁ ଇଏଟା ଅଛି? ପ୍ରଧାନମନ୍ତ୍ରୀ ଆବାସ ଯଦି ବି ପାଇଛନ୍ତି, ଏବେ ସିନା ହେଲା ଭୂମିହୀନ ମାନଙ୍କ ପାଇଁ କିଛି ବ୍ୟବସ୍ଥା, ଯେଉଁମାନେ କି ଘର କରିପାରିବେ। ଯେଉଁ ଲୋକମାନେ ହଇରାଣ ହେଉଛନ୍ତି, ଯେଉଁମାନଙ୍କୁ ତଡ଼ି ଦିଆ ହେଇଥିଲା, ସେମାନେ ତ ବିଗତ 40 ବର୍ଷ ତଳରୁ ଏଇଠି ଆସିକି ଅଛନ୍ତି। ସେମାନେ ଭୂମିହୀନ, ସେମାନେ କୌଣସି ପଇସା ପତ୍ର ପାଇନାହାନ୍ତି, ବିସ୍ଥାପିତ ହିସାବରେ କୌଣସି କିଛି ପାଇଲେନି, ବଡ଼ ହଇରାଣ ହରକତ ହେଇଛନ୍ତି। ସରକାରଙ୍କୁ କ'ଣ କହିବେ? କ'ଣ କହିବି, ବର୍ତ୍ତମାନ ସୁଦ୍ଧା ଇନୋଗ୍ରେସନ୍ ସରିଗଲାଣି ଦେଖନ୍ତୁ, କିନ୍ତୁ ବନ୍ଧ କମ୍ପ୍ଲିଟ୍ ହେଇଛି କି? ଆପଣ ଏଇ ଯେଉଁ ବ୍ୟାରିକେଡ୍ ଲଗେଇ ଦିଆହେଇଛି, ବାଉଁଶର ବ୍ୟାରିକେଡ୍, ଏଗୁଡ଼ା କମ୍ପ୍ଲିଟ୍ ହେଇଛି? ଇନୋଗ୍ରେସନ୍ କମ୍ପ୍ଲିଟ୍ ହେଲା ପରେ କରିବା କଥା ନା। ତାପରେ ବିସ୍ଥାପିତ ମାନଙ୍କୁ କୌଣସି ସବୁ ଆଜ୍ଞା 5T ସରକାର। ଏ ସରକାର ଥିବା ଯାଏଁ ଆପଣମାନେ ସେମିତି ଅଧା କାମ ହେଇଥିବ, ବିଲ୍ ହେଇଯାଉଥିବ। ଏତେ ବଡ଼ ବନ୍ଧ, ଆମେ ପିଲାବେଳରୁ ଏଇଠି ବଡ଼ ହେଇକି ଆସିଛେ, ଏଇଠି ଛୋଟରୁ ବଡ଼ ହେଇଗଲେ, ଆଜି ଯାଏଁ କମ୍ପ୍ଲିଟ୍ ହେଇପାରିଲାନି, କିନ୍ତୁ ବନ୍ଧ କାମ ସରିଗଲା ବୋଲି ଇନାଗୁରେସନ୍ କରିକି ପଳେଇଲେଣି। ଡ୍ୟାମ୍ଟା ଆଦିବାସୀମାନଙ୍କ ନା ମାନେ ସୁବିଧା ନା ଅସୁବିଧା? ଦେଖନ୍ତୁ, ଏଇ ଏରିଆ ହେଉଛି ଆମ ଆଦିବାସୀମାନଙ୍କର ଏରିଆ। ଏ ଜାଗାରେ ସୁବିଧା କେତେଟା କରାହେଲା? ଆଜି ଯେଉଁମାନେ ବି ବିସ୍ଥାପିତ, ଯେଉଁମାନେ ହଇରାଣ ହରକତ ହେଉଛନ୍ତି, ସେମାନେ ତ ଆଦିବାସୀ ନା? କେଉଁ ଜେନେରାଲ ଲୋକ ଏଇଠି ହଇରାଣ ହେଉଛନ୍ତି? ସେଇ ଆଦିବାସୀ ଲୋକମାନେ ହଇରାଣ ହେଉଛନ୍ତି। ᱳᱰᱤᱥᱟ ᱥᱚᱨᱠᱟᱨᱟᱜ ᱵᱤᱠᱟᱥ ᱡᱟᱦᱟᱸ ᱞᱮᱠᱟ ᱱᱤᱛ ᱫᱷᱟᱹᱵᱤᱡ ᱦᱚᱸ ᱡᱟᱦᱟᱸ ᱞᱮᱠᱟ ᱵᱷᱚᱸᱡᱽ ᱫᱤᱥᱚᱢ ᱨᱮᱵᱚᱱ ᱧᱮᱞ ᱫᱟᱲᱮᱭᱟᱜ ᱠᱟᱱᱟ, ᱯᱩᱨᱟᱹ ᱢᱟᱫ ᱯᱚᱞᱚ᱾ ᱦᱚᱲ ᱠᱚᱠᱚ ᱦᱤᱡᱩᱜ ᱠᱟᱱᱟ, ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱪᱤᱛᱟᱹᱨ ᱯᱩᱨᱟᱹ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱯᱩᱨᱟᱹ ᱩᱲᱤᱥᱥᱟ ᱨᱮᱱᱟᱜ ᱵᱤᱠᱟᱥ, ᱢᱮᱱᱠᱷᱟᱱ ᱱᱚᱣᱟ ᱫᱚ ᱱᱟᱜ ᱡᱟᱦᱟᱸ ᱫᱚ ᱫᱚᱨᱭᱟ ᱫᱤᱥᱚᱢ ᱥᱮᱱ ᱨᱮ ᱵᱤᱥᱛᱤ ᱠᱷᱚᱱ ᱵᱤᱥᱛᱤ ᱱᱚᱝᱠᱟᱱᱟᱜ ᱯᱚᱞ ᱨᱮᱱᱟᱜ ᱪᱤᱛᱟᱹᱨ ᱧᱮᱞᱚᱜᱼᱟ, ᱢᱮᱱᱠᱷᱟᱱ ᱱᱚᱣᱟ ᱵᱷᱚᱸᱡᱽ ᱫᱤᱥᱚᱢ ᱨᱮ ᱱᱚᱝᱠᱟᱱᱟᱜ ᱯᱚᱞ ᱨᱮᱱᱟᱜ ᱪᱤᱛᱟᱹᱨ ᱧᱮᱞᱚᱜ ᱠᱟᱱᱟ, ᱡᱟᱦᱟᱸ ᱫᱚ ᱦᱚᱲ ᱠᱚ ᱦᱤᱡᱩᱜ ᱥᱮᱱᱚᱜ ᱠᱟᱱᱟ᱾ ᱢᱮᱱᱠᱷᱟᱱ ᱛᱮᱦᱮᱧ ᱱᱚᱰᱮ ᱡᱟᱦᱟᱸ ᱞᱮᱠᱟ ᱱᱚᱰᱮ ᱢᱤᱫᱴᱮᱱ ᱦᱟᱲᱟᱢ ᱦᱚᱲ ᱠᱩᱞᱤ ᱠᱟᱱᱟ, ᱢᱟᱥᱮ ᱟᱹᱵᱤᱱᱟᱜ ᱧᱩᱛᱩᱢ ᱞᱟᱹᱭ ᱵᱤᱱ ᱥᱮ᱾ ᱢᱚᱝᱜᱚᱲ ᱥᱤᱝ᱾ ᱛᱤᱥ ᱠᱷᱚᱱᱟᱜ ᱱᱚᱣᱟ ᱯᱚᱞ ᱱᱚᱝᱠᱟ? ᱱᱚᱣᱟ ᱦᱩᱭᱱᱟ 15 ᱵᱚᱨᱥᱚ ᱜᱟᱱ, 15-20 ᱵᱚᱨᱥᱚ ᱜᱟᱱ ᱦᱩᱭ ᱠᱟᱱᱟ᱾ ᱱᱚᱝᱠᱟ ᱜᱮ ᱨᱟᱹᱯᱩᱫᱚᱜ ᱠᱟᱱᱟ, ᱵᱮᱱᱟᱣ ᱧᱚᱜᱟ ᱠᱚ, ᱱᱟᱥᱮᱱᱟᱜ ᱦᱟᱥᱟ ᱠᱚ ᱩᱵᱟ, ᱟᱨᱦᱚᱸ ᱨᱟᱹᱯᱩᱫᱚᱜ ᱠᱟᱱᱟ᱾ ᱟᱫᱚ ᱱᱤᱝᱠᱟᱹ ᱜᱮ ᱯᱟᱨᱚᱢ ᱞᱮ ᱦᱚᱭᱨᱟᱱ ᱮᱱᱠᱷᱟᱱ, ᱟᱫᱚ ᱱᱮᱥ ᱫᱚ ᱱᱚᱣᱟ ᱫᱚ ᱟᱯᱮ ᱛᱮᱯᱮ ᱛᱮᱭᱟᱨ ᱟᱠᱟᱫᱟ? ᱟᱞᱮ ᱛᱮᱞᱮ ᱛᱮᱭᱟᱨ ᱟᱠᱟᱫᱟ ᱱᱚᱣᱟ ᱱᱮᱥ ᱫᱚ᱾ ᱱᱚᱣᱟ ᱫᱚ ᱚᱠᱟ ᱫᱟᱜ, ᱚᱠᱟ ᱨᱮᱱᱟᱜ ᱫᱟᱜ ᱦᱤᱡᱩᱜ ᱠᱟᱱᱟ ᱱᱚᱣᱟ ᱫᱚ? ᱱᱚᱣᱟ ᱦᱟᱱᱟ ᱞᱚᱫᱷᱱᱟ ᱥᱮᱫ ᱠᱷᱚᱱ ᱦᱤᱡᱩᱜ ᱠᱟᱱᱟ᱾ ᱱᱚᱣᱟ ᱫᱚ ᱦᱚᱞᱫᱤᱭᱟ ᱰᱮᱢ ᱜᱟᱰᱟ ᱱᱟᱦᱟᱜ, ᱱᱚᱣᱟ ᱜᱮ ᱛᱚᱞ ᱟᱠᱟᱱᱟ, ᱦᱚᱞᱫᱤᱭᱟ ᱰᱮᱢ᱾ ᱱᱚᱣᱟ ᱫᱚ ᱦᱚᱞᱫᱤᱭᱟ ᱰᱮᱢ, ᱱᱚᱣᱟ ᱜᱟᱰᱟ ᱦᱚᱸ ᱛᱚᱞ ᱟᱠᱟᱱᱟ᱾ ᱛᱚᱞ ᱟᱠᱟᱱᱟ᱾ ᱪᱮᱫ ᱵᱤᱠᱟᱥ ᱟᱠᱟᱫ ᱥᱚᱨᱠᱟᱨ? ᱪᱮᱫ ᱞᱮᱠᱟ? ᱵᱤᱡᱮᱰᱤ ᱥᱚᱨᱠᱟᱨ ᱪᱮᱫ ᱮ ᱵᱤᱠᱟᱥ ᱟᱠᱟᱫ? ᱩᱱᱤ ᱢᱟ ᱱᱟᱦᱟᱜ ᱱᱚᱣᱟ ᱢᱟ ᱵᱩᱲᱤ ᱚᱧᱪᱚᱞ ᱤᱭᱟᱹ ᱛᱮ ᱱᱟᱦᱟᱜ ᱵᱟᱭ ᱤᱭᱟᱹᱭᱟ᱾ ᱟᱫᱚ ᱜᱤᱫᱽᱨᱟᱹ ᱠᱚ ᱚᱥᱩᱵᱤᱫᱷᱟᱜ ᱠᱷᱟᱹᱛᱤᱨ᱾ ᱚᱱᱛᱮ ᱨᱮ ᱥᱠᱩᱞ ᱠᱚ ᱢᱮᱱᱟᱜᱼᱟ ᱥᱮ ᱪᱮᱫ? ᱢᱮᱱᱟᱜᱼᱟ᱾ ᱱᱚᱛᱮᱱ ᱜᱤᱫᱽᱨᱟᱹ ᱠᱚ ᱦᱤᱡᱩᱜ ᱠᱟᱱᱟ ᱦᱟᱭ ᱥᱠᱩᱞ, ᱱᱚᱛᱮᱱ ᱠᱟᱹᱴᱤᱡ ᱜᱤᱫᱽᱨᱟᱹ ᱠᱚ ᱪᱟᱞᱟᱜ ᱠᱟᱱᱟ ᱮᱢ ᱤ ᱥᱠᱩᱞ᱾ ᱩᱱᱠᱩ ᱦᱤᱡᱩᱜ ᱥᱮᱱᱚᱜ ᱠᱚ ᱚᱥᱩᱵᱤᱫᱷᱟ ᱮᱱ ᱠᱷᱟᱹᱛᱤᱨ ᱱᱚᱣᱟ ᱵᱟᱫᱽᱫᱷᱚ ᱞᱮ ᱵᱮᱱᱟᱣ ᱠᱮᱜᱼᱟ᱾ ᱧᱮᱞ ᱫᱟᱲᱮᱭᱟᱜ ᱠᱟᱱᱟ ᱵᱤᱠᱟᱥ, ᱢᱮᱱᱠᱷᱟᱱ ᱛᱮᱦᱮᱧ ᱡᱟᱦᱟᱸ ᱞᱮᱠᱟ ᱜᱤᱫᱽᱨᱟᱹ ᱯᱤᱫᱽᱨᱟᱹ ᱠᱚ ᱡᱟᱦᱟᱸ ᱞᱮᱠᱟ ᱱᱚᱰᱮ ᱥᱠᱩᱞ ᱠᱚ ᱪᱟᱞᱟᱜᱼᱟ, ᱢᱮᱱᱠᱷᱟᱱ ᱚᱱᱛᱮ ᱜᱤᱫᱽᱨᱟᱹ ᱱᱚᱛᱮ ᱥᱠᱩᱞ ᱠᱚ ᱦᱤᱡᱩᱜᱼᱟ᱾ ᱢᱮᱱᱠᱷᱟᱱ ᱛᱮᱦᱮᱧ ᱱᱚᱣᱟ ᱯᱚᱞ ᱡᱟᱦᱟᱸ ᱞᱮᱠᱟ ᱱᱚᱣᱟ ᱵᱚᱱ ᱧᱮᱞ ᱫᱟᱲᱮᱭᱟᱜ ᱠᱟᱱᱟ ᱥᱛᱷᱤᱛᱤ, ᱚᱱᱟ ᱩᱲᱤᱥᱥᱟ ᱥᱚᱨᱠᱟᱨ ᱞᱟᱹᱭ ᱢᱮᱱᱟᱜᱼᱟ, "ଆପଣମାନେ ଖୁସି ତ ମୁଁ ବି ବହୁତ ଖୁସି।" ᱢᱮᱱᱠᱷᱟᱱ ᱛᱮᱦᱮᱧ ᱮ ᱩᱲᱤᱥᱥᱟ ᱱᱚᱵᱤᱱ ᱩᱲᱤᱥᱥᱟ ᱯᱩᱨᱟᱹ ᱜᱚᱴᱟ ᱜᱮ ᱯᱩᱨᱟᱹ ᱚᱞ ᱟᱹᱪᱩᱨ ᱟᱠᱟᱜᱼᱟ᱾ ᱢᱮᱱᱠᱷᱟᱱ ᱛᱮᱦᱮᱧ ᱪᱮᱫ ᱱᱚᱣᱟ ᱩᱲᱤᱥᱥᱟ ᱫᱚ ᱱᱚᱵᱤᱱ ᱥᱚᱨᱠᱟᱨᱟᱜ ᱠᱟᱱᱟ? ᱢᱮᱱᱠᱷᱟᱱ ᱱᱚᱵᱤᱱ ᱥᱚᱨᱠᱟᱨᱟᱜ ᱡᱩᱫᱤ ᱩᱲᱤᱥᱥᱟ ᱠᱟᱱᱟ, ᱢᱮᱱᱠᱷᱟᱱ ᱱᱚᱝᱠᱟᱱᱟᱜ ᱯᱚᱞ ᱫᱚ ᱛᱮᱦᱮᱧ ᱞᱮᱠᱟᱱᱟᱜ ᱫᱤᱱ ᱨᱮ ᱵᱟᱵᱚᱱ ᱧᱮᱞ ᱧᱟᱢ ᱠᱮᱭᱟ᱾